ᱛᱤᱱᱟᱹᱜ ᱞᱟᱹᱴᱩ ᱚᱯᱚᱨᱪᱩᱱᱤᱴᱤ ᱠᱟᱱᱟ ᱴᱩᱨᱤᱡᱚᱢ ᱤᱱᱰᱟᱥᱴᱨᱤ᱾ ᱟᱢ ᱪᱮᱫ ᱱᱤᱭᱟᱹ ᱥᱮᱠᱴᱚᱨ ᱨᱮ ᱟᱢᱟᱜ ᱠᱮᱨᱤᱭᱟᱨ ᱵᱮᱱᱟᱣᱮᱢ ᱠᱷᱚᱡᱚᱜᱼᱟ? ᱛᱚ ᱪᱚᱞᱚ, ᱵᱷᱤᱰᱤᱭᱳ ᱨᱮᱱᱟᱜ ᱞᱟᱥᱴ ᱯᱚᱨᱡᱚᱱᱛᱚ ᱥᱚᱸᱜᱮ ᱨᱮ ᱛᱟᱦᱮᱱ ᱢᱮ᱾ ᱦᱮᱞᱳ ᱯᱷᱨᱮᱱᱰ, ᱤᱧ ᱥᱚᱯᱚᱱ ᱥᱚᱨᱮᱱ, santalientrepreneur.com ᱨᱮ ᱟᱯᱮ ᱡᱚᱛᱚ ᱦᱚᱲ ᱥᱣᱟᱜᱚᱛ ᱤᱧ ᱮᱢᱟᱯᱮ ᱠᱟᱱᱟ᱾ ᱦᱟᱸ ᱯᱷᱨᱮᱱᱰ, ᱴᱩᱨᱤᱡᱚᱢ ᱥᱮᱠᱴᱚᱨ ᱢᱤᱫᱴᱮᱱ ᱱᱚᱝᱠᱟᱱ ᱥᱮᱠᱴᱚᱨ ᱠᱟᱱᱟ, ᱡᱟᱦᱟᱸ ᱫᱚ ᱞᱟᱠᱷᱚ ᱫᱚ ᱵᱟᱝ, ᱠᱟᱨᱳᱲᱚ ᱦᱚᱲᱟᱜ ᱡᱤᱱᱫᱮᱜᱤ ᱩᱯᱚᱨ ᱨᱮ ᱢᱤᱫᱴᱮᱱ ᱵᱚᱨᱫᱟᱱ ᱠᱟᱱᱟ᱾ ᱥᱟᱹᱨᱤᱜᱮ, ᱱᱚᱜᱼᱚᱭ ᱡᱮ ᱥᱮᱠᱴᱚᱨ ᱠᱟᱱᱟ, ᱱᱤᱭᱟᱹ ᱥᱮᱠᱴᱚᱨ ᱢᱤᱫᱴᱮᱱ ᱟᱢᱮᱡᱤᱝ ᱮᱱᱰ ᱟᱱᱵᱤᱞᱤᱵᱷᱮᱵᱚᱞ ᱢᱤᱫᱴᱮᱱ ᱯᱷᱤᱞᱰ ᱠᱟᱱᱟ, ᱡᱟᱦᱟᱸ ᱨᱮ ᱟᱢ ᱪᱤᱱᱛᱟᱹ ᱛᱮᱦᱚᱸ ᱵᱟᱢ ᱧᱟᱢ ᱫᱟᱲᱮᱭᱟᱜᱼᱟ ᱡᱮ ᱦᱟᱨ ᱨᱳᱡᱽ ᱛᱤᱱᱟᱹᱜ ᱜᱟᱱ ᱡᱚᱵ ᱩᱰᱩᱠᱚᱜ ᱠᱟᱱᱟ ᱢᱮᱱᱛᱮ᱾ ᱢᱤᱫᱴᱮᱱ ᱨᱤᱯᱳᱨᱴ ᱨᱮᱱᱟᱜ ᱟᱫᱷᱟᱨ ᱛᱮ, ᱪᱟᱦᱮ ᱫᱚ ᱟᱢ ᱜᱩᱜᱚᱞ ᱨᱮ ᱥᱟᱨᱪ ᱠᱟᱛᱮ ᱦᱚᱸᱢ ᱧᱮᱞ ᱫᱟᱲᱮᱭᱟᱜᱼᱟ ᱡᱮ 2018 ᱥᱟᱞ ᱨᱮ ᱞᱟᱜᱽᱵᱷᱟᱜᱽ ᱠᱟᱨᱤᱵ ᱠᱟᱨᱤᱵ 16.91 ᱞᱟᱠᱷ ᱠᱟᱨᱳᱲ ᱨᱩᱯᱤᱭᱟ ᱤᱱᱰᱤᱭᱟ ᱨᱮᱱᱟᱜ ᱤᱱᱠᱟᱢ ᱨᱮ ᱦᱮᱡ ᱟᱠᱟᱱᱟ᱾ ᱟᱨ ᱡᱩᱫᱤ ᱡᱚᱵ ᱨᱮᱱᱟᱜ ᱠᱟᱛᱷᱟ ᱵᱚᱱ ᱞᱟᱹᱭᱟ, ᱛᱟᱦᱞᱮ ᱞᱟᱜᱽᱵᱷᱟᱜᱽ 42.67 ᱢᱤᱞᱤᱭᱚᱱ᱾ ᱢᱟᱱᱮ ᱯᱷᱨᱮᱱᱰ, ᱟᱢᱮᱢ ᱪᱤᱱᱛᱟᱹ ᱧᱟᱢ ᱫᱟᱲᱮᱭᱟᱜ ᱠᱟᱱᱟ? ᱢᱚᱛᱞᱚᱵ 4.3 ᱠᱟᱨᱳᱲ᱾ ᱦᱟᱸ ᱯᱷᱨᱮᱱᱰ, 4.3 ᱠᱟᱨᱳᱲ ᱡᱚᱵ 2018 ᱥᱟᱞ ᱨᱮ ᱠᱨᱤᱭᱮᱴ ᱟᱠᱟᱱᱟ᱾ ᱟᱨ ᱱᱚᱝᱠᱟ ᱜᱮ ᱡᱩᱫᱤ ᱱᱚᱣᱟ ᱤᱱᱰᱟᱥᱴᱨᱤ ᱡᱮᱵᱷᱟᱵᱮ ᱜᱨᱳᱜ ᱠᱟᱱᱟ, ᱱᱤᱝᱠᱟ ᱵᱷᱟᱵᱮ ᱛᱮ ᱡᱩᱫᱤ ᱱᱤᱭᱟᱹ ᱤᱱᱰᱟᱥᱴᱨᱤ ᱜᱨᱳ ᱪᱟᱞᱟᱣ ᱞᱮᱱᱠᱷᱟᱡ, ᱛᱟᱦᱞᱮ ᱨᱤᱯᱳᱨᱴ ᱮ ᱢᱮᱱᱫᱟ ᱟᱜᱽᱞᱮ 2028 ᱥᱟᱞ ᱢᱚᱫᱽᱫᱷᱮ ᱨᱮ ᱞᱟᱜᱽᱵᱷᱟᱜᱽ 32.05 ᱞᱟᱠᱷ ᱠᱟᱨᱳᱲ ᱴᱟᱠᱟ ᱤᱱᱠᱟᱢ ᱦᱩᱭ ᱫᱟᱲᱮᱭᱟᱜᱼᱟ, ᱡᱟᱦᱟᱸ ᱨᱮᱫᱚ ᱤᱱᱰᱤᱭᱟ ᱨᱮᱱᱟᱜ GDP ᱩᱯᱚᱨ ᱨᱮ ᱟᱹᱰᱤ ᱥᱮ ᱟᱹᱰᱤ ᱞᱟᱹᱴᱩ ᱢᱤᱫᱴᱮᱱ ᱨᱳᱞ ᱮ ᱯᱞᱮ ᱮᱫᱟ᱾ ᱟᱨ ᱩᱱ ᱥᱚᱢᱚᱭ ᱡᱚᱵ ᱨᱮᱱᱟᱜ ᱠᱟᱛᱷᱟ ᱡᱩᱫᱤ ᱵᱚᱱ ᱜᱟᱞᱢᱟᱨᱟᱜᱼᱟ, ᱛᱟᱦᱞᱮ ᱠᱟᱨᱤᱵ ᱠᱟᱨᱤᱵ 8 ᱛᱷᱮᱠᱮ 9 ᱠᱟᱨᱳᱲ ᱦᱚᱲᱟᱜ ᱡᱚᱵ ᱨᱮᱱᱟᱜ ᱢᱤᱫᱴᱮᱱ ᱚᱯᱚᱨᱪᱩᱱᱤᱴᱤ ᱩᱰᱩᱠᱚᱜᱼᱟ᱾ ᱛᱚ ᱪᱚᱞᱚ, ᱢᱤᱫᱴᱮᱱ ᱟᱵᱚ ᱤᱱᱰᱤᱭᱟ ᱨᱮᱱᱟᱜ ᱠᱤᱪᱷᱩ ᱴᱩᱨᱤᱥᱴ ᱥᱯᱚᱴ ᱵᱚᱱ ᱯᱷᱚᱞᱳ ᱠᱟᱜ ᱞᱮᱜᱮ᱾ ᱱᱤᱭᱟᱹ ᱵᱷᱤᱰᱤᱭᱳ ᱧᱮᱞ ᱠᱟᱛᱮ ᱟᱢ ᱢᱤᱫᱴᱮᱱ ᱡᱟᱹᱨᱩᱲ ᱠᱩᱪ ᱱᱟ ᱠᱩᱪ ᱢᱤᱫᱴᱮᱱ ᱟᱱᱫᱟᱡᱟᱢ ᱞᱟᱜᱟᱣ ᱫᱟᱲᱮᱭᱟᱜᱼᱟ ᱡᱮ ᱯᱷᱤᱭᱩᱪᱟᱨ ᱨᱮ ᱱᱤᱭᱟᱹ ᱥᱮᱠᱴᱚᱨ ᱩᱯᱚᱨ ᱨᱮ ᱢᱤᱫᱴᱮᱱ ᱛᱤᱱᱟᱹᱜ ᱵᱮᱦᱛᱟᱨᱤᱱ ᱠᱮᱨᱤᱭᱟᱨ ᱦᱩᱭ ᱫᱟᱲᱮ ᱠᱚᱜᱼᱟ ᱢᱮᱱᱛᱮ᱾ ᱵᱟᱴ ᱟᱵᱚ ᱪᱮᱫ ᱵᱚᱱ ᱪᱤᱠᱟᱹᱭᱮᱫᱟ? ᱟᱢ ᱫᱮᱞᱟ ᱣᱟᱪ ᱢᱮ᱾ ᱟᱵᱚ ᱢᱤᱫᱴᱮᱱ ᱟᱹᱰᱤ ᱞᱟᱹᱴᱩ ᱥᱚᱢᱩᱱᱫᱚᱨ ᱨᱮᱵᱚᱱ ᱪᱟᱞᱟᱜ ᱠᱟᱱᱟ, ᱟᱨ ᱚᱱᱟ ᱥᱚᱢᱩᱱᱫᱚᱨ ᱨᱮ ᱪᱟᱞᱟᱣ ᱠᱟᱛᱮ ᱟᱵᱚ ᱪᱮᱫ ᱵᱚᱱ ᱪᱤᱠᱟᱹᱭᱮᱫᱟ, ᱟᱢ ᱠᱤᱢ ᱵᱟᱲᱟᱭᱟ? ᱚᱱᱟ ᱥᱚᱢᱩᱱᱫᱚᱨ ᱫᱷᱟᱨᱮ ᱨᱮ ᱪᱟᱞᱟᱣ ᱠᱟᱛᱮ ᱵᱚᱱ ᱧᱮᱞ ᱮᱫᱟ, ᱟᱨᱮ ᱭᱟᱨ, ᱥᱚᱢᱩᱱᱫᱚᱨ ᱨᱮ ᱛᱤᱱᱟᱹᱜ ᱫᱟᱜ, ᱱᱚᱰᱮ ᱛᱤᱱᱟᱹᱜ ᱜᱟᱱ ᱦᱟᱹᱠᱩ ᱠᱚ ᱦᱩᱭ ᱫᱟᱲᱮ ᱠᱚᱜᱼᱟ᱾ ᱟᱨ ᱚᱱᱟ ᱥᱚᱢᱩᱱᱫᱚᱨ ᱨᱮ ᱦᱟᱹᱠᱩ ᱥᱟᱵ ᱵᱟᱠᱷᱨᱟ ᱛᱮ ᱛᱩᱨᱟᱹᱛ ᱜᱮ ᱪᱷᱟᱞᱟᱝ ᱵᱚᱱ ᱫᱚᱱ ᱮᱫᱟ᱾ ᱟᱨ ᱠᱤᱪᱷᱩ ᱠᱷᱚᱱ ᱵᱟᱫ ᱵᱚᱱ ᱧᱮᱞ ᱧᱟᱢ ᱮᱫᱟ, ᱠᱷᱟᱹᱞᱤ ᱦᱟᱛ ᱵᱚᱱ ᱨᱩᱣᱟᱹᱲ ᱦᱤᱡᱩᱜ ᱠᱟᱱᱟ᱾ ᱥᱳ ᱯᱷᱨᱮᱱᱰ, ᱟᱢ ᱢᱤᱫᱴᱮᱱ ᱵᱩᱫᱽᱫᱷᱤᱢᱟᱱ ᱦᱚᱲ ᱠᱟᱱᱟᱢ᱾ ᱥᱳ ᱥᱳᱪ ᱥᱚᱢᱚᱡᱽ ᱠᱟᱛᱮ, ᱵᱩᱡᱷᱟᱹ ᱥᱩᱡᱷᱟᱹ ᱠᱟᱛᱮ ᱫᱚ ᱢᱤᱫᱴᱮᱱ ᱞᱟᱦᱟ ᱠᱷᱚᱡ ᱵᱟᱲᱟᱭ ᱴᱷᱤᱠ ᱠᱟᱛᱮ ᱢᱤᱫᱴᱮᱱ ᱵᱮᱵᱟᱹᱠᱩᱯ, ᱢᱤᱫᱴᱮᱱ ᱵᱚᱠᱟ ᱞᱮᱠᱟ ᱫᱚ ᱛᱤᱥ ᱦᱚᱸ ᱟᱞᱚᱢ ᱠᱟᱹᱢᱤᱭᱟ᱾ ᱥᱳ ᱯᱷᱨᱮᱱᱰ, ᱟᱢ ᱢᱤᱫᱴᱮᱱ ᱥᱮᱠᱴᱟᱨ ᱨᱮ ᱦᱤᱡᱩᱜ ᱢᱮ, ᱟᱢ ᱢᱤᱫᱴᱮᱱ ᱰᱚᱵᱷᱟᱜ ᱨᱮ ᱦᱤᱡᱩᱜ ᱢᱮ, ᱟᱢ ᱢᱤᱫᱴᱮᱱ ᱯᱨᱚᱯᱷᱮᱥᱚᱱᱟᱞ ᱠᱳᱨᱥ ᱨᱮ ᱦᱤᱡᱩᱜ ᱢᱮ, ᱟᱢ ᱢᱤᱫᱴᱮᱱ ᱯᱨᱚᱯᱷᱮᱥᱚᱱᱟᱞ ᱠᱳᱨᱥ ᱠᱚᱨᱟᱣ ᱢᱮ᱾ ᱦᱮᱸ ᱯᱷᱨᱮᱱᱰ, ᱢᱤᱫᱴᱮᱱ ᱯᱨᱚᱯᱷᱮᱥᱚᱱᱟᱞ ᱠᱳᱨᱥ, ᱡᱟᱦᱟᱸ ᱨᱮᱫᱚ ᱟᱭᱢᱟ ᱥᱮ ᱟᱭᱢᱟ ᱦᱟᱹᱠᱩᱢ ᱥᱟᱵ ᱫᱟᱲᱮᱭᱟᱠᱚᱣᱟ᱾ ᱥᱳ ᱯᱷᱨᱮᱱᱰ, ᱟᱢ ᱢᱤᱫᱴᱮᱱ ᱱᱤᱭᱟᱹ ᱠᱟᱛᱷᱟ ᱟᱢ ᱴᱷᱟᱱᱰᱟ ᱫᱤᱢᱟᱜᱽ ᱛᱮ ᱪᱤᱱᱛᱟᱹᱜ ᱢᱮ ᱟᱨ ᱢᱤᱫᱴᱮᱱ ᱵᱮᱦᱛᱟᱨᱤᱱ ᱠᱮᱨᱤᱭᱟᱨ ᱵᱮᱱᱟᱣ ᱢᱮ᱾ ᱱᱚᱜᱼᱚᱭ ᱡᱮ ᱢᱤᱫᱴᱮᱱ ᱠᱚᱱᱥᱟᱞᱴ ᱤᱧ ᱮᱢᱟᱫ ᱢᱮᱭᱟ, ᱱᱤᱭᱟᱹᱨᱮ ᱟᱢᱟᱜ ᱠᱤᱱᱛᱩ ᱢᱤᱫᱴᱮᱱ ᱟᱢᱮᱡᱤᱝ ᱢᱤᱫᱴᱮᱱ ᱠᱮᱨᱤᱭᱟᱨ ᱩᱠᱩ ᱢᱮᱱᱟᱜ ᱠᱟᱫᱟ᱾ ᱥᱳ ᱯᱷᱨᱮᱱᱰ, ᱱᱤᱭᱟᱹ ᱵᱷᱤᱰᱤᱭᱳ ᱟᱢ ᱞᱟᱭᱤᱠ ᱢᱮ ᱟᱨ ᱡᱟᱹᱥᱛᱤ ᱥᱮ ᱡᱟᱹᱥᱛᱤ ᱥᱮᱭᱟᱨ ᱢᱮ᱾ ᱟᱨ ᱦᱮᱸ, ᱚᱵᱚᱥᱥᱳᱭ ᱠᱚᱢᱮᱱᱴ ᱡᱟᱹᱨᱩᱲ ᱤᱢᱟᱹᱧ ᱢᱮ᱾ ᱟᱨ ᱵᱷᱚᱵᱤᱥᱥᱚᱛ ᱨᱮ ᱟᱨᱦᱚᱸ ᱟᱢᱮᱡᱤᱝ ᱵᱷᱤᱰᱤᱭᱳ ᱧᱟᱢ ᱵᱟᱠᱷᱨᱟ ᱛᱮ ᱟᱢ ᱠᱤᱱᱛᱩ ᱡᱟᱹᱨᱩᱲ ᱥᱟᱵᱥᱠᱨᱟᱭᱤᱵ ᱦᱩᱭᱩᱜ ᱛᱟᱢᱟ᱾